अरे, थोड़ा पीछे। पीछे चलो, पीछे चलो। थोड़ा पीछे। अरे, I am in the line. ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ ᱥᱟᱹᱜᱩᱱ ᱫᱟᱨᱟᱢᱮᱫ ᱯᱮᱭᱟᱹᱧ ᱨᱟᱦᱟ ᱨᱟᱦᱞᱟ ᱤᱭᱩᱴᱩᱵᱽ ᱪᱮᱱᱮᱞ ᱨᱮ᱾ ᱛᱚᱵᱮ ᱛᱮᱦᱮᱧ ᱫᱚ ᱟᱵᱚ ᱠᱚ ᱛᱟᱞᱟᱛᱮ ᱟᱹᱰᱤ ᱨᱟᱹᱥᱠᱟᱹ ᱠᱷᱚᱵᱚᱨ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱫᱮᱞᱟ ᱚᱱᱟ ᱠᱷᱚᱵᱚᱨ ᱜᱮ ᱵᱚ ᱟᱸᱡᱚᱢᱟ ᱟᱨ ᱵᱚ ᱵᱟᱰᱟᱭᱟ᱾ ᱛᱚᱵᱮ ᱛᱮᱦᱮᱧᱟᱜ ᱠᱷᱚᱵᱚᱨ ᱫᱚ ᱱᱚᱣᱟ ᱠᱟᱱᱟ, ᱨᱟᱡᱽᱫᱷᱟᱱᱤ ᱵᱟᱡᱟᱨ ᱨᱮ ᱱᱚᱰᱮ ᱞᱟᱹᱭ ᱛᱟᱨᱟ ᱜᱟᱱᱚᱜᱼᱟ, ᱵᱷᱩᱵᱽᱱᱮᱥᱚᱨ ᱨᱮᱱᱟᱜ ᱰᱚᱢᱲᱟ ᱪᱷᱚᱠ ᱠᱷᱚᱱᱟᱜ ᱱᱤᱲᱟᱫᱽᱨᱤ ᱵᱤᱦᱟᱨ ᱨᱮ ᱢᱮᱱᱟᱜ ᱡᱟᱨᱯᱟ ᱡᱟᱦᱮᱨ ᱥᱚᱲᱚᱠ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱰᱟᱦᱟᱨ ᱵᱟᱝ ᱢᱟᱨᱜᱚ ᱢᱮᱱᱛᱮ ᱧᱩᱛᱩᱢ ᱟᱠᱟᱱᱟ᱾ ᱚᱱᱟ ᱠᱟᱹᱢᱤ ᱦᱚᱨᱟ ᱨᱮ ᱟᱭᱟᱨ ᱢᱚᱱᱛᱨᱤ ᱟᱨ ᱱᱤᱛᱩᱜᱤᱡ ᱢᱚᱦᱟᱢᱩᱦᱤᱢ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩᱣᱟᱜ ᱞᱟᱥᱮᱨ ᱮᱱᱮᱢ ᱢᱮᱱᱟᱜ ᱟᱠᱟᱱᱟ᱾ ᱚᱱᱟ ᱰᱟᱦᱟᱨ ᱨᱮ ᱢᱮᱱᱢᱟ ᱟᱹᱫᱤᱢ ᱚᱣᱟᱨ ᱡᱟᱨᱯᱟ ᱡᱟᱦᱮᱨ ᱨᱟᱠᱟᱵ ᱦᱚᱨ ᱨᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱯᱩᱨᱟᱹ ᱢᱩᱴᱷᱟᱹᱱ ᱤᱝᱨᱟᱡᱤ ᱢᱟᱹᱦᱤᱛ 11/1/2009 ᱦᱤᱛ ᱨᱮ ᱨᱟᱲᱟ ᱥᱟᱹᱜᱩᱱ ᱞᱮᱱ ᱛᱟᱦᱮᱱᱟ᱾ ᱚᱱᱟ ᱢᱩᱴᱷᱟᱹᱱ ᱫᱚ ᱫᱷᱤᱨᱤ ᱨᱮᱱᱟᱜ ᱛᱟᱦᱮᱸ ᱠᱟᱱᱟ᱾ ᱜᱩᱨᱩ ᱜᱚᱢᱠᱮᱭᱟᱜ ᱚᱱᱟ ᱫᱷᱤᱨᱤ ᱢᱩᱴᱷᱟᱹᱱ ᱵᱚᱫᱚᱞ ᱠᱟᱛᱮ ᱚᱱᱟ ᱴᱷᱟᱶ ᱨᱮᱜᱮ ᱱᱟᱣᱟ ᱠᱟᱛᱮ ᱵᱨᱚᱧᱡᱽ ᱨᱮᱱᱟᱜ ᱢᱩᱴᱷᱟᱹᱱ ᱛᱷᱟᱯᱚᱱ ᱠᱟᱛᱮ ᱱᱮᱜᱼᱮ ᱦᱟᱹᱞᱤ ᱜᱮ ᱛᱟᱦᱮᱸ ᱠᱟᱱᱟ᱾ ᱨᱟᱡᱽᱜᱟᱲ ᱟᱹᱫᱤᱢ ᱚᱣᱟᱨ ᱡᱟᱨᱯᱟ ᱡᱟᱦᱮᱨ ᱱᱤᱲᱟᱫᱽᱨᱤ ᱵᱤᱦᱟᱨ ᱵᱷᱩᱵᱽᱱᱮᱥᱚᱨ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱴᱚᱯᱟᱨ ᱨᱟᱲᱟ ᱥᱟᱹᱜᱩᱱ ᱞᱟᱹᱜᱤᱫ ᱵᱷᱟᱨᱚᱛ ᱫᱤᱥᱚᱢ ᱨᱤᱱᱤᱡ ᱢᱚᱦᱟᱢᱩᱦᱤᱢ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱦᱚᱛᱮᱛᱮ ᱤᱝᱨᱟᱡᱤ ᱢᱟᱹᱦᱤᱛ 3/12/2024 ᱟᱹᱭᱩᱵ ᱚᱠᱛᱚ ᱨᱮ ᱨᱟᱲᱟ ᱡᱷᱤᱡ ᱥᱟᱹᱜᱩᱱ ᱦᱩᱭ ᱟᱠᱟᱱᱟ᱾ ᱵᱷᱩᱵᱽᱱᱮᱥᱚᱨ ᱨᱮᱱᱟᱜ ᱱᱤᱲᱟᱫᱽᱨᱤ ᱵᱤᱦᱟᱨ ᱟᱹᱫᱤᱢ ᱚᱣᱟᱨ ᱡᱟᱨᱯᱟ ᱡᱟᱦᱮᱨ ᱨᱟᱠᱟᱵ ᱦᱚᱨ ᱨᱮ ᱛᱷᱟᱯᱚᱱ ᱟᱠᱟᱱ ᱯᱚᱱᱰᱤᱛ ᱨᱚᱜᱷᱩᱱᱟᱛᱷ ᱢᱩᱨᱢᱩᱣᱟᱜ ᱵᱨᱚᱧᱡᱽ ᱢᱩᱴᱷᱟᱹᱱ ᱫᱚ ᱢᱚᱦᱟᱢᱩᱦᱤᱢ ᱢᱟᱹᱱᱤᱡ ᱫᱨᱚᱯᱚᱫᱤ ᱢᱩᱨᱢᱩ ᱫᱚ ᱨᱤᱢᱳᱴ ᱛᱮ ᱞᱤᱱ ᱠᱟᱛᱮ ᱩᱰᱷᱟᱹᱣ ᱥᱟᱹᱜᱩᱱ ᱟᱠᱟᱫᱼᱟ᱾ ᱱᱚᱣᱟ ᱥᱟᱹᱜᱩᱱ ᱟᱠᱷᱲᱟ ᱨᱮ ᱳᱰᱤᱥᱟ ᱨᱤᱱᱤᱡ ᱨᱟᱡᱽᱡᱚᱯᱟᱲ ᱢᱟᱹᱱ ᱨᱚᱜᱷᱩᱵᱚᱨ ᱫᱟᱥ, ᱥᱤᱨᱟᱹ ᱢᱚᱱᱛᱨᱤ ᱢᱳᱦᱚᱱ ᱪᱚᱨᱚᱬ ᱢᱟᱹᱡᱷᱤ, ᱥᱚᱦᱚᱫ ᱥᱤᱨᱟᱹ ᱢᱚᱱᱛᱨᱤ ᱢᱟᱹᱱ ᱠᱚᱱᱚᱠᱚ ᱵᱚᱨᱫᱷᱚᱱ ᱥᱤᱝᱫᱮᱣ, ᱢᱟᱹᱱᱤᱡ ᱯᱨᱚᱵᱷᱟᱛᱤ ᱯᱚᱨᱤᱰᱟ, ᱩᱰᱤᱭᱟᱹ ᱯᱟᱹᱨᱥᱤ, ᱥᱟᱶᱦᱮᱫ ᱟᱨ ᱞᱟᱠᱪᱟᱨ ᱢᱚᱱᱛᱨᱤ ᱢᱟᱹᱱ ᱥᱩᱨᱡᱚᱵᱚᱝᱥᱤ ᱥᱩᱨᱚᱡᱽ ᱥᱟᱶᱛᱮ ᱜᱟᱹᱠᱷᱩᱲᱤᱭᱟᱹ ᱟᱹᱢᱟᱹᱞᱤᱭᱟᱹ ᱥᱮᱞᱮᱫ ᱠᱚ ᱛᱟᱦᱮᱸ ᱠᱟᱱᱟ᱾ ᱟᱨ ᱱᱚᱣᱟ ᱢᱩᱴᱷᱟᱹᱱ ᱫᱚ SLS trust ᱟᱨ ᱨᱟᱡᱽᱜᱟᱲ ᱡᱟᱦᱮᱨ ᱟᱭᱳ ᱥᱚᱢᱤᱛᱤ ᱯᱟᱥᱴᱟ ᱠᱷᱚᱱᱟᱜ ᱫᱟᱱ ᱟᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱟᱲᱟ ᱥᱟᱹᱜᱩᱱ ᱛᱟᱭᱚᱢ, ᱵᱷᱟᱨᱚᱛ ᱫᱤᱥᱚᱢ ᱨᱤᱱᱤᱡ ᱢᱚᱦᱟᱢᱩᱦᱤᱢ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱟᱨ ᱜᱩᱱᱢᱟᱱ ᱯᱮᱲᱟ ᱠᱚᱫᱚ ᱟᱹᱫᱤᱢ ᱚᱣᱟᱨ ᱡᱟᱨᱯᱟ ᱡᱟᱦᱮᱨ ᱦᱤᱨᱤ ᱠᱟᱛᱮ ᱢᱟᱨᱟᱝ ᱵᱩᱨᱩ ᱡᱟᱦᱮᱨ ᱟᱭᱳ ᱛᱤᱠᱤᱱᱟᱜ ᱵᱚᱸᱜᱟ ᱵᱩᱨᱩ ᱛᱷᱟᱱ ᱨᱮᱠᱚ ᱜᱚᱰ ᱡᱚᱦᱟᱨ ᱞᱮᱱᱟ᱾